ᱠᱟᱰᱟ ᱥᱚᱸᱜᱮ ᱛᱮ ᱵᱟᱨ ᱦᱚᱲ ᱛᱟᱦᱮᱱ ᱯᱮ᱾ ᱩᱱᱤ ᱦᱟᱲᱟᱢ ᱠᱚᱛᱮ ᱠᱚ ᱚᱨ ᱵᱟᱲᱟᱭᱮᱫᱮᱭᱟ᱾ ᱠᱟᱰᱟ ᱥᱚᱸᱜᱮ ᱛᱮ ᱵᱟᱨ ᱦᱚᱲ ᱜᱮ ᱛᱟᱦᱮᱱ ᱯᱮ᱾ ᱮᱱᱟᱝ ᱠᱷᱚᱱ ᱞᱟᱹᱭ ᱠᱟᱱᱟ ᱠᱟᱰᱟ ᱥᱚᱸᱜᱮ ᱛᱮ ᱵᱟᱨ ᱦᱚᱲ᱾ ᱟᱹᱰᱤ ᱥᱚᱠᱛᱚ ᱛᱟᱭᱟ᱾ ᱳᱭ, ᱥᱟᱢᱱᱮ ᱢᱟᱱᱰᱤ, ᱯᱮ ᱦᱚᱲ ᱠᱟᱱᱟ ᱯᱮ ᱠᱟᱰᱟ ᱥᱚᱸᱜᱮ ᱛᱮ ᱵᱟᱨ ᱦᱚᱲ ᱜᱮ, ᱵᱟᱨ ᱦᱚᱲ ᱜᱮ᱾ ᱥᱟᱢᱱᱮ ᱢᱟᱱᱰᱤ ᱥᱚᱸᱜᱮ᱾ ᱱᱤᱭᱟᱹ ᱫᱚᱠᱚ ᱞᱟᱹᱲᱦᱟᱹᱭ ᱜᱮᱭᱟ᱾ ᱪᱮᱫ ᱵᱚᱱ ᱞᱟᱜᱟᱜ ᱠᱟᱱ ᱛᱟᱭᱟ ᱩᱱᱤᱭᱟᱜ ᱜᱮ ᱫᱤᱱ ᱫᱚ? ᱩᱱᱤ ᱫᱚ ᱠᱷᱟᱴᱚ ᱪᱟᱥᱟ ᱜᱮ ᱛᱟᱭᱟ, ᱟᱹᱰᱤ ᱵᱮᱥ ᱩᱴᱩᱡᱚᱜ ᱠᱟᱱ ᱛᱟᱭᱟ᱾ ᱠᱟᱰᱟ ᱥᱚᱸᱜᱮ ᱛᱮ ᱵᱟᱨ ᱦᱚᱲ ᱜᱮ ᱛᱟᱦᱮᱱ ᱯᱮ ᱟᱨ ᱵᱷᱚᱞᱟᱱᱴᱤᱭᱟᱨ ᱠᱚ ᱛᱷᱚᱲᱟ ᱜᱟᱱ ᱯᱟᱥᱱᱟᱣ ᱧᱚᱜᱚᱜ ᱯᱮ, ᱵᱷᱚᱞᱟᱱᱴᱤᱭᱟᱨ ᱠᱚ᱾ ᱳᱭ ᱨᱟᱹᱥᱠᱟᱹ ᱟᱡ ᱵᱟ, ᱱᱚᱰᱮ ᱠᱷᱚᱱ ᱚᱰᱚᱠᱚᱜ ᱢᱮ, ᱨᱟᱹᱥᱠᱟᱹ ᱟᱡ ᱵᱟ᱾ ᱚᱰᱚᱠᱚᱜ ᱢᱮ ᱱᱚᱰᱮ, ᱚᱰᱚᱠᱚᱜ ᱢᱮ᱾ ᱚᱸᱰᱮ ᱟᱞᱚᱢ ᱪᱟᱞᱟᱜᱼᱟ᱾ ᱳᱭ ᱨᱟᱹᱥᱠᱟᱹ ᱟᱡ ᱵᱟ᱾ ᱪᱮᱫ ᱞᱮᱠᱟ ᱥᱟᱹᱡᱩ ᱩᱱᱤ ᱫᱚ ᱞᱟᱴᱠᱟ ᱠᱷᱚᱱ ᱫᱚ ᱞᱟᱴᱠᱟ ᱟᱹᱰᱤ ᱠᱟᱡᱟᱠ ᱞᱟᱴᱠᱟᱜᱼᱟ᱾ ᱦᱮᱸ, ᱞᱟᱴᱠᱟ ᱜᱮ ᱠᱟᱡᱟᱠ ᱩᱱᱤ ᱫᱚ᱾ ᱦᱚᱲ ᱟᱞᱚᱯᱮ ᱞᱟᱹᱲᱦᱟᱹᱭᱟ᱾ ᱠᱟᱰᱟ ᱠᱤᱱ ᱞᱟᱹᱲᱦᱟᱹᱭ ᱠᱟᱱᱟ᱾ ᱟᱱᱚᱱᱫ ᱦᱟᱛᱟᱣ ᱛᱟᱵᱚᱱ ᱯᱮ᱾ ᱵᱟᱭ ᱫᱟᱹᱲᱟ᱾ ᱩᱱᱤ ᱞᱟᱴᱠᱟᱜᱼᱟ, ᱩᱱᱤ᱾ ᱛᱷᱟᱯᱟᱭᱮᱫ ᱠᱟᱱ ᱛᱷᱟᱯᱟ ᱜᱮ ᱦᱟᱸᱜ᱾ ᱩᱱᱤ ᱥᱚᱡᱷᱮ ᱢᱮᱱᱛᱮ ᱫᱚ ᱞᱟᱴᱠᱟ ᱠᱷᱟᱱ ᱞᱟᱴᱠᱟ ᱩᱛᱟᱹᱨᱚᱜᱼᱟ, ᱫᱩᱭ ᱴᱷᱮᱞᱟ᱾ ᱚᱸᱰᱮ ᱛᱷᱟᱯᱟᱭᱟ, ᱭᱟ, ᱵᱟᱯᱨᱮ, ᱱᱚᱣᱟ ᱠᱟᱱᱟ᱾ ᱛᱷᱟᱯᱟ ᱫᱚ ᱱᱩᱭᱴᱟᱜ ᱦᱟᱸᱜ, ᱤᱭᱟᱹ ᱵᱟᱞᱟ, ᱦᱮᱸ᱾ ᱫᱚᱦᱚ ᱜᱚᱰᱟ ᱵᱟᱞᱟ᱾ ᱦᱮᱸ, ᱯᱷᱟᱭᱞᱟ ᱱᱩᱭ ᱫᱚ᱾ ᱫᱮᱠ, ᱯᱷᱤᱨ ᱟᱲᱟᱜ ᱠᱟᱱ ᱠᱚ᱾ ᱪᱮᱫ ᱞᱮᱠᱟ ᱢᱟ ᱞᱟᱹᱜᱤᱫ ᱞᱟᱜᱟᱭ᱾ ᱱᱩᱭ ᱜᱚᱨ ᱰᱟᱨᱟᱣ ᱠᱟᱫᱟ ᱟᱹᱰᱤ ᱵᱟᱹᱲᱤᱡ᱾ ᱵᱮᱥ ᱧᱚᱜ ᱜᱮ ᱛᱚ᱾ ᱦᱚᱲ ᱢᱟ ᱵᱤᱨ ᱠᱚ ᱦᱚᱲ ᱵᱚᱞᱚᱱ ᱛᱤᱨ ᱜᱮ ᱢᱟᱢ ᱯᱩᱸᱡᱤ ᱠᱚ ᱠᱟᱱᱟ ᱚᱲᱟᱜ᱾ ᱚᱪᱚᱜ ᱢᱮ, ᱩᱱᱤ ᱚᱲᱟᱜ, ᱩᱱᱤ ᱚᱪᱚᱜ ᱢᱮ᱾ ᱟᱹᱰᱤ ᱵᱚᱵᱮ ᱦᱟᱲᱟᱢ ᱠᱟᱱ ᱜᱮᱭᱟ, ᱚᱱᱠᱟ ᱫᱚᱠᱚ ᱪᱟᱞᱟᱜ ᱠᱟᱱᱟ ᱩᱱᱤ᱾ ᱟᱹᱰᱤ ᱦᱟᱲᱟᱢ ᱧᱮᱞᱚᱜ ᱠᱟᱱᱟ, ᱪᱟᱞᱟᱜ ᱠᱟᱱᱟ᱾ ᱟᱹᱰᱤ ᱜᱮ ᱧᱩ ᱦᱚᱲ ᱠᱟᱱᱟ᱾ ᱟᱹᱰᱤ ᱵᱟᱲᱮ ᱵᱟᱜ ᱠᱮᱫᱮᱭᱟ᱾ ᱨᱟᱸᱜᱟᱣ ᱞᱟᱲᱟ ᱨᱮ ᱱᱩᱭ ᱦᱚᱸ᱾ ᱟᱞᱚᱢ ᱜᱟᱸᱰᱮᱭᱟ ᱠᱟᱰᱟ ᱨᱮ ᱛᱤᱥ ᱦᱚᱸ᱾ ᱵᱷᱚᱞᱮᱱᱴᱤᱭᱟᱨ ᱛᱷᱚᱲᱟ ᱜᱟᱱ ᱯᱟᱥᱱᱟᱣ ᱧᱚᱜᱚᱜ ᱯᱮ᱾ ᱡᱚᱛᱚ ᱦᱚᱲ ᱧᱮᱞᱮᱫ ᱯᱮ, ᱢᱤᱫ ᱴᱷᱮᱱ ᱜᱮ ᱠᱟᱱᱟ᱾ ᱞᱟᱹᱲᱦᱟᱹᱭ ᱨᱮᱜᱮ ᱡᱤᱛᱟᱹᱣ ᱩᱛᱟᱹᱨᱟ ᱥᱮ ᱪᱮᱫ? ᱵᱷᱚᱞᱮᱱᱴᱤᱭᱟᱨ ᱛᱷᱚᱲᱟ ᱯᱟᱥᱱᱟᱣ ᱧᱚᱜᱚᱜ ᱯᱮ᱾ ᱠᱟᱰᱟ ᱥᱩᱨ ᱫᱚ, ᱠᱟᱰᱟ ᱫᱚ ᱯᱷᱟᱨᱟᱠ ᱨᱮ ᱛᱟᱦᱮᱱ ᱯᱮ᱾ ᱠᱟᱰᱟ ᱥᱩᱨ ᱨᱮᱫᱚ᱾ ᱵᱷᱚᱞᱮᱱᱴᱤᱭᱟᱨ, ᱟᱯᱮ ᱯᱷᱟᱨᱟᱠ ᱛᱮ ᱪᱟᱞᱟᱜ ᱯᱮ, ᱪᱮᱫᱟᱜ ᱠᱟᱰᱟ ᱥᱩᱨ ᱥᱟᱺᱜᱤᱧ ᱯᱮ ᱦᱤᱡᱩᱜ ᱠᱟᱱᱟ? ᱟᱨ ᱚᱱᱟ ᱚᱠᱚᱭᱴᱟᱜ ᱵᱤᱱᱟᱹ ᱴᱷᱤᱠᱟᱹ ᱵᱟᱞᱟ ᱵᱚᱞᱚ ᱠᱟᱱᱟ, ᱩᱱᱤ ᱚᱰᱚᱠ ᱯᱮ᱾ ᱚᱠᱚᱭᱟᱜ ᱴᱷᱤᱠᱟᱹ ᱵᱟᱹᱱᱩᱜᱼᱟ, ᱩᱱᱤ ᱚᱪᱚᱜ ᱯᱮ ᱚᱸᱰᱮ ᱠᱷᱚᱱ᱾ ᱴᱷᱤᱠᱟᱹ ᱵᱟᱹᱱᱩᱜ ᱛᱟᱭᱟ, ᱩᱱᱤ ᱚᱪᱚᱜ ᱯᱮ ᱚᱸᱰᱮ ᱠᱷᱚᱱ᱾ ᱴᱷᱤᱠᱟᱹ ᱵᱟᱹᱱᱩᱜ ᱛᱟᱭᱟ᱾ ᱦᱳᱭ, ᱱᱚᱰᱮ ᱚᱠᱚᱭ ᱫᱚ ᱱᱟᱛᱮ ᱫᱚᱠᱠᱷᱤᱱ ᱱᱟᱠᱷᱟ ᱠᱷᱚᱱ ᱯᱮ ᱵᱚᱞᱚ ᱠᱟᱱᱟ, ᱟᱯᱮ ᱚᱸᱰᱮ ᱠᱷᱚᱱ ᱯᱮ ᱪᱟᱞᱟᱣ ᱧᱚᱜᱚᱜ ᱯᱮ᱾ ᱞᱟᱸᱜᱟ ᱵᱟ ᱥᱟᱡᱩ ᱢᱮᱱᱰᱤ ᱤᱭᱟᱹ᱾ ᱟᱯᱮ ᱚᱸᱰᱮ ᱠᱷᱚᱱ ᱱᱟᱥᱮ ᱚᱡᱚᱜ ᱧᱚᱜᱚᱜ ᱫᱚᱠᱠᱷᱤᱱ ᱱᱟᱠᱷᱟ ᱨᱮᱫᱚ᱾ ᱫᱚᱠᱠᱷᱤᱱ ᱱᱟᱠᱷᱟ ᱨᱮᱱ ᱛᱤᱱᱟᱹᱜ ᱵᱷᱚᱞᱮᱱᱴᱤᱭᱟᱨ ᱟᱯᱮ ᱚᱸᱰᱮ ᱱᱟᱥᱮᱭᱟᱜ ᱦᱚᱲ ᱥᱟᱭᱤᱰ ᱦᱚᱪᱚ ᱠᱚᱯᱮ ᱥᱮ᱾ ᱦᱚᱲ ᱥᱟᱭᱤᱰ ᱦᱚᱪᱚ ᱠᱚᱯᱮ᱾ ᱰᱟᱦᱟᱨ ᱨᱮᱱ ᱟᱨ ᱛᱤᱱᱟᱹᱜ ᱧᱮᱧᱮᱞ ᱵᱚᱭᱦᱟ ᱠᱚ ᱢᱮᱱᱟᱜ ᱯᱮᱭᱟ, ᱦᱟᱱᱟ ᱰᱟᱦᱟᱨ ᱨᱮᱱ ᱥᱚᱱᱛᱚᱨ ᱠᱷᱚᱱ ᱯᱮ ᱛᱟᱦᱮᱱᱟ᱾ ᱯᱟᱥᱱᱟᱣ ᱛᱮ ᱪᱟᱞᱟᱜ ᱛᱟᱵᱚᱱ ᱯᱮ, ᱪᱮᱫ ᱞᱮᱠᱟ ᱠᱟᱰᱟ ᱠᱤᱱ ᱯᱟᱹᱪᱷᱞᱟᱹᱜ ᱠᱟᱱᱟ, ᱚᱱᱠᱟ ᱜᱮ ᱟᱯᱮ ᱦᱚᱸ ᱵᱷᱚᱞᱮᱱᱴᱤᱭᱟᱨ ᱠᱚ ᱯᱟᱹᱪᱷᱞᱟᱹᱜ ᱯᱮ᱾ ᱟᱨ ᱱᱚᱰᱮᱱ ᱠᱚ, ᱟᱯᱮ ᱚᱸᱰᱮᱱ ᱠᱚ ᱯᱟᱹᱪᱷᱞᱟᱹ ᱧᱚᱜ ᱯᱮ, ᱯᱟᱹᱪᱷᱞᱟᱹ ᱧᱚᱜ ᱯᱮ᱾ ᱢᱟᱱᱣᱟ ᱠᱟᱱᱟ ᱥᱮ ᱡᱟᱱᱣᱟᱨ ᱠᱟᱱᱟ ᱵᱟᱯᱮ ᱵᱩᱡᱷᱟᱹᱣ ᱮᱫᱟ᱾ ᱦᱟᱹᱨ ᱥᱟᱞᱟ, ᱵᱟᱹᱲᱤᱡ ᱪᱟᱞᱟᱜ ᱠᱟᱱ ᱛᱟᱹᱠᱤᱱᱟ᱾ ᱵᱷᱚᱞᱮᱱᱴᱤᱭᱟᱨ ᱠᱚ ᱛᱷᱚᱲᱟ ᱯᱟᱥᱱᱟᱣ ᱧᱚᱜᱚᱜ ᱯᱮ, ᱚᱱᱟ ᱴᱟᱭᱤᱢ ᱫᱚ ᱥᱩᱨᱩᱜ ᱠᱟᱱᱟ᱾ ᱵᱷᱚᱞᱮᱱᱴᱤᱭᱟᱨ ᱠᱚ, ᱳᱭ, ᱱᱚᱰᱮ ᱠᱚ ᱛᱷᱚᱲᱟ ᱜᱟᱱ ᱯᱟᱥᱱᱟᱣ ᱧᱚᱜᱚᱜ ᱯᱮ᱾ ᱞᱟᱹᱲᱦᱟᱹᱭ ᱜᱮ᱾ ᱡᱟᱭᱜᱟ ᱵᱮᱱᱟᱣ ᱯᱮ ᱚᱸᱰᱮ᱾ ᱡᱟᱭᱜᱟ ᱵᱮᱱᱟᱣ ᱯᱮ ᱚᱸᱰᱮ᱾ ᱫᱟᱹᱲ ᱞᱮᱠᱟ ᱫᱚ ᱵᱟᱯᱮ ᱥᱟᱯᱲᱟᱣ ᱠᱚ᱾ ᱯᱟᱸᱡᱟ ᱧᱚᱜ ᱯᱮ, ᱯᱟᱸᱡᱟ ᱧᱚᱜ ᱯᱮ᱾ ᱦᱟᱹᱱᱤ ᱵᱟᱭ ᱵᱟᱡᱟᱜ ᱠᱟᱱᱟ, ᱦᱟᱹᱱᱤ ᱫᱚ ᱵᱟᱭ ᱤᱭᱟᱹ ᱠᱟᱛᱮ ᱩᱱᱤ᱾